ᱟᱨ ᱦᱟᱹᱱᱤ ᱚᱠᱚᱭ ᱠᱟᱱᱟ? ᱦᱟᱹᱱᱤ ᱚᱠᱚᱭ ᱠᱟᱱᱟ? ᱵᱟᱵᱟ᱾ ᱟᱨᱮ᱾ ᱰᱚᱵᱚᱜ ᱟᱭ ᱢᱮ ᱵᱟᱵᱟ, ᱱᱩ, ᱰᱚᱵᱚᱜ ᱟᱭ ᱢᱮ ᱫᱩ᱾ ᱱᱩᱭ ᱚᱠᱚᱭ ᱠᱟᱱᱟᱭ? ᱱᱩᱭ ᱚᱠᱚᱭ ᱠᱟᱱᱟᱭ? ᱚᱠᱚᱭ ᱠᱟᱱᱟᱭ ᱱᱩᱭ? ᱫᱟᱫᱟ᱾ ᱵᱟᱵᱟ, ᱵᱟᱵᱟ᱾ ᱦᱮᱸ, ᱦᱮᱡ ᱥᱚᱸᱜᱮ ᱛᱮ ᱱᱩᱭ ᱦᱚᱯᱚᱱ ᱠᱚᱲᱟ ᱞᱮ ᱧᱟᱢ ᱠᱮᱫᱮᱭᱟ᱾ ᱦᱮᱸ, ᱪᱮᱫ ᱧᱩᱛᱩᱢ ᱛᱟᱢ ᱵᱮᱴᱟ? ᱦᱮᱸ? ᱡᱚᱱ᱾ ᱚ, ᱡᱚᱱ ᱧᱩᱛᱩᱢ᱾ ᱦᱮᱸ, ᱡᱚᱱ ᱞᱮ ᱧᱟᱢ ᱠᱟᱫᱮᱭᱟ᱾ ᱫᱩᱲᱩᱵ ᱵᱟᱲᱟ ᱞᱮᱱ ᱜᱮᱞᱮ ᱛᱚᱵᱮ ᱱᱤᱛᱚᱜ ᱫᱚ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸ ᱱᱟᱯᱟᱭ ᱜᱮᱭᱟᱞᱮ ᱜᱟᱛᱮ ᱠᱚ᱾ ᱛᱮᱦᱮᱧ ᱫᱚᱯᱮ ᱧᱮᱞᱮᱫ ᱠᱟᱱᱟ ᱱᱩᱭ ᱵᱟᱹᱵᱩ ᱠᱚᱲᱟ ᱪᱮᱫ ᱞᱮᱠᱟ ᱥᱟᱯᱲᱟᱣ ᱠᱟᱱᱟ᱾ ᱪᱮᱫ ᱮ ᱥᱟᱵ ᱠᱟᱫᱟ? ᱵᱟᱱᱟᱢ᱾ ᱵᱟᱱᱟᱢ ᱮ ᱥᱟᱵ ᱠᱟᱫ ᱛᱟᱹᱞᱤᱧᱟ᱾ ᱟᱫᱚ ᱛᱮᱦᱮᱧ ᱫᱚ ᱪᱟᱞᱟᱜ ᱦᱩᱭᱩᱜ ᱠᱟᱱᱟ, ᱟᱛᱳ ᱨᱮᱠᱚ ᱥᱚᱦᱨᱟᱭᱚᱜ ᱠᱟᱱᱟ, ᱥᱚᱦᱨᱟᱭ ᱡᱚᱢ ᱞᱮ ᱪᱟᱞᱟᱜ ᱠᱟᱱᱟ ᱥᱮ ᱥᱚᱦᱨᱟᱭ ᱢᱟᱱᱟᱣ᱾ ᱟᱫᱚ ᱚᱠᱟ ᱥᱮᱫ ᱞᱮ ᱪᱟᱞᱟᱜ ᱠᱟᱱᱟ, ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱧᱮᱞ ᱦᱚᱪᱚ ᱯᱮᱭᱟᱞᱮ᱾ ᱱᱟᱛᱮ ᱯᱮ ᱧᱮᱞ ᱮᱫᱟ ᱜᱟᱹᱰᱤ ᱦᱚᱸᱞᱮ ᱞᱟᱜᱟᱣ ᱠᱟᱜᱼᱟ, ᱱᱟᱛᱮ ᱜᱟᱹᱰᱤ ᱦᱚᱸᱞᱮ ᱞᱟᱜᱟᱣ ᱴᱷᱤᱠ ᱠᱟᱫᱟᱞᱮ᱾ ᱟᱨ ᱟᱭᱢᱟ ᱦᱮᱞᱢᱮᱴ ᱠᱚ, ᱱᱚᱜᱼᱚᱭ ᱠᱚ ᱵᱮᱜᱽ ᱠᱚᱞᱮ ᱥᱟᱵ ᱠᱟᱜᱼᱟ᱾ ᱪᱟᱞᱟᱜ ᱨᱮ ᱨᱟᱹᱥᱠᱟᱹᱢ ᱟᱹᱭᱠᱟᱹᱣ ᱥᱮ ᱪᱮᱫ ᱞᱮᱠᱟ? ᱨᱟᱹᱥᱠᱟᱹ ᱜᱮ᱾ ᱵᱟᱱᱟᱢ ᱠᱚ ᱜᱚᱜ ᱠᱟᱜ ᱛᱮ ᱱᱤᱛᱚᱜ ᱨᱟᱹᱥᱠᱟᱹ ᱜᱮ ᱟᱹᱭᱠᱟᱹᱣ ᱫᱟ᱾ ᱟᱫᱚ ᱛᱚᱵᱮ ᱪᱟᱞᱚ ᱢᱚᱦᱰᱟ ᱞᱮᱱ ᱜᱮᱵᱚᱱ᱾ ᱱᱚᱰᱮ ᱛᱷᱚᱲᱟ ᱜᱟᱱ᱾ ᱜᱟᱛᱮ ᱠᱚ, ᱱᱚᱜᱼᱚᱭ ᱞᱮ ᱪᱟᱞᱟᱜ ᱠᱟᱱᱟ ᱛᱟᱵᱚᱱᱟ᱾ ᱱᱚᱣᱟ ᱫᱚᱠᱚ ᱢᱮᱛᱟᱜ ᱠᱟᱱᱟ ᱯᱷᱩᱞᱳ ᱡᱷᱟᱱᱚ ᱪᱚᱠ᱾ ᱱᱚᱣᱟ ᱫᱚ ᱫᱩᱢᱠᱟ ᱟᱨ ᱨᱟᱢᱯᱩᱨ ᱦᱟᱴ ᱟᱨ ᱫᱮᱣᱜᱷᱚᱨ ᱱᱚᱛᱮ ᱯᱟᱹᱠᱩᱲ ᱥᱮᱫ ᱪᱟᱞᱟᱜ ᱨᱳᱰ, ᱱᱚᱣᱟ ᱪᱚᱠ ᱨᱮ ᱢᱮᱱᱟᱜᱼᱟ᱾ ᱱᱚᱰᱮ ᱱᱚᱜᱼᱚᱭ ᱞᱮ ᱯᱟᱨᱚᱢᱚᱜ ᱠᱟᱱ ᱛᱟᱵᱚᱱᱟ᱾ ᱜᱟᱛᱮ ᱠᱚ, ᱞᱟᱦᱟ ᱥᱮᱫ ᱞᱮ ᱦᱮᱡ ᱮᱱ ᱛᱟᱵᱚᱱᱟ᱾ ᱱᱤᱛᱚᱜ ᱫᱚ ᱱᱚᱜᱼᱚᱭ ᱯᱮ ᱧᱮᱞ ᱮᱫᱟ, ᱱᱚᱣᱟ ᱠᱟᱴᱷᱤᱠᱩᱸᱰ ᱵᱟᱡᱟᱨ ᱞᱮ ᱛᱤᱭᱳᱜ ᱠᱮᱫᱟ᱾ ᱱᱚᱸᱰᱮ ᱠᱷᱚᱱ ᱫᱚ ᱞᱟᱦᱟ ᱥᱮᱫ ᱞᱮ ᱪᱟᱞᱟᱜ ᱠᱟᱱ ᱛᱟᱵᱚᱱᱟ᱾ ᱦᱟᱱᱛᱮ ᱧᱮᱧᱮᱞ ᱜᱮ ᱛᱟᱦᱮᱱ ᱛᱟᱵᱚᱱ ᱯᱮ, ᱮᱠᱫᱚᱢ ᱢᱤᱫ ᱜᱷᱟᱹᱲᱤᱡ ᱛᱮ ᱥᱮᱴᱮᱨ ᱦᱟᱹᱵᱤᱡ ᱞᱮ ᱤᱫᱤᱭᱮᱫ ᱛᱟᱵᱚᱱᱟ᱾ ᱛᱚᱵᱮ ᱜᱟᱛᱮ ᱠᱚ, ᱱᱚᱜᱼᱚᱭ ᱯᱮ ᱧᱮᱞ ᱮᱫᱟ, ᱫᱩᱢᱠᱟ ᱯᱟᱹᱠᱩᱲ ᱪᱟᱞᱟᱜ ᱨᱳᱰ ᱫᱚ ᱵᱟᱹᱜᱤᱭᱟᱜ ᱠᱟᱱᱟ ᱵᱚᱱ᱾ ᱱᱚᱜᱼᱚᱭ ᱜᱚᱢᱟ ᱢᱳᱲ ᱵᱚᱱ ᱛᱤᱭᱳᱜ ᱠᱮᱫᱟ, ᱫᱟᱦᱮᱱᱮ ᱥᱮᱫ ᱱᱚᱜᱼᱚᱭ ᱢᱚᱦᱮᱥᱯᱩᱨ ᱪᱟᱞᱟᱜ ᱨᱳᱰ ᱥᱮᱫ ᱵᱚᱱ ᱟᱹᱪᱩᱨᱱᱟ, ᱱᱚᱛᱮ ᱜᱮ ᱟᱞᱮ ᱫᱚᱞᱮ ᱪᱟᱞᱟᱜ ᱠᱟᱱ ᱛᱟᱵᱚᱱᱟ᱾ ᱛᱚᱵᱮ ᱪᱚᱞᱚ ᱱᱚᱛᱮ ᱵᱚᱱ ᱪᱟᱞᱟᱣ ᱞᱮᱱ ᱜᱮ, ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ᱾ ᱟᱹᱰᱤ ᱩᱥᱟᱹᱨᱟ ᱵᱚᱱ ᱥᱮᱴᱮᱨᱚᱜ ᱠᱟᱱᱟ᱾ ᱱᱚᱜᱼᱚᱭ ᱱᱚᱛᱮ ᱫᱚ ᱵᱩᱨᱩ ᱫᱤᱥᱚᱢ, ᱪᱮᱫ ᱞᱮᱠᱟ ᱢᱚᱡᱽ, ᱛᱤᱱᱟᱹᱜ ᱢᱚᱡᱽ ᱯᱷᱤᱞᱢᱤ ᱫᱩᱱᱤᱭᱟᱹ ᱥᱴᱟᱭᱤᱞ ᱞᱮᱠᱟ ᱧᱮᱞᱚᱜ ᱠᱟᱱᱟ᱾ ᱱᱚᱜᱼᱚᱭ ᱯᱮ ᱧᱮᱞ ᱮᱫᱟ ᱰᱩᱝᱨᱤ ᱠᱚ, ᱛᱤᱱᱟᱹᱜ ᱢᱚᱡᱽ ᱵᱩᱨᱩ ᱠᱚ ᱧᱮᱞᱚᱜ ᱠᱟᱱ ᱛᱟᱵᱚᱱᱟ᱾ ᱱᱚᱛᱮ ᱜᱮᱞᱮ ᱪᱟᱞᱟᱜ ᱠᱟᱱ ᱛᱟᱵᱚᱱᱟ᱾ ᱪᱚᱞᱚ ᱞᱟᱦᱟ ᱥᱮᱫ ᱵᱚᱱ ᱪᱟᱞᱟᱣ ᱤᱫᱤ ᱞᱮᱱ ᱜᱮ ᱛᱚᱵᱮ᱾ ये दिखा रहे हैं। ᱦᱮᱸ, ᱛᱚᱵᱮ ᱜᱟᱛᱮ ᱠᱚ, ᱚᱠᱟ ᱢᱚᱦᱮᱥᱯᱩᱨ ᱨᱳᱰ ᱞᱮ ᱦᱤᱡᱩᱜ ᱠᱟᱱ ᱛᱟᱦᱮᱸᱫ, ᱱᱤᱛᱚᱜ ᱫᱚ ᱱᱚᱸᱰᱮ ᱠᱷᱚᱡ ᱞᱮᱸᱜᱟ ᱥᱮᱫ ᱞᱮ ᱟᱹᱪᱩᱨᱚᱜ ᱠᱟᱱ ᱛᱟᱵᱚᱱᱟ᱾ ᱱᱚᱜᱼᱚᱭ ᱱᱚᱛᱮ ᱵᱚᱱ ᱧᱮᱞ ᱮᱫᱟ, ᱱᱚᱸᱰᱮ ᱫᱚ ᱟᱹᱰᱤ ᱛᱮᱫ ᱞᱟᱹᱴᱩ ᱢᱟᱨᱟᱝ ᱜᱟᱰᱟ ᱞᱮ ᱧᱟᱢ ᱠᱟᱫ ᱛᱟᱵᱚᱱᱟ᱾ ᱱᱚᱣᱟ ᱫᱚ ᱵᱟᱥᱱᱟᱹᱭ ᱠᱟᱱᱟ᱾ ᱟᱫᱚ ᱱᱚᱸᱰᱮ ᱢᱤᱫᱴᱟᱝ ᱨᱟᱹᱯᱩᱫ ᱥᱟᱸᱠᱷᱚ ᱢᱮᱱᱟᱜᱼᱟ, ᱚᱱᱟᱨᱮ ᱱᱟᱣᱟ ᱥᱟᱸᱠᱷᱚ ᱠᱚ ᱡᱩᱛᱟᱜ ᱠᱟᱱᱟ᱾ ᱱᱚᱣᱟ ᱫᱚ ᱯᱟᱹᱦᱤᱞ ᱵᱷᱤᱰᱤᱭᱳ ᱨᱮᱦᱚᱸᱧ ᱵᱮᱱᱟᱣ ᱠᱟᱫᱟ, ᱱᱚᱣᱟ ᱥᱟᱸᱠᱷᱚ ᱫᱚ ᱨᱟᱹᱯᱩᱫ ᱟᱠᱟᱱᱟ᱾ ᱟᱫᱚ ᱱᱤᱛᱚᱜ ᱫᱚ ᱱᱚᱸᱰᱮ ᱫᱚ ᱱᱟᱣᱟ ᱥᱟᱸᱠᱷᱚ ᱠᱚ ᱡᱩᱛᱮᱫ ᱛᱟᱵᱚᱱᱟ, ᱭᱟᱱᱤ ᱠᱤ ᱱᱟᱣᱟ ᱯᱩᱞ᱾ ᱱᱚᱜᱼᱚᱭ ᱱᱚᱝᱠᱟ ᱨᱟᱹᱯᱩᱫ ᱛᱟᱵᱚᱱ ᱱᱚᱣᱟ ᱯᱩᱞ ᱫᱚ ᱱᱚᱜᱼᱚ ᱱᱚᱝᱠᱟ᱾ ᱚᱸᱰᱮ ᱠᱷᱚᱡ ᱱᱚᱜᱼᱚᱭ ᱞᱟᱦᱟ ᱥᱮᱫ ᱱᱤᱭᱟᱹ ᱥᱩᱨ ᱜᱮ ᱱᱚᱜᱼᱚᱭ ᱱᱟᱣᱟ ᱯᱩᱞ ᱠᱚ ᱵᱮᱱᱟᱣ ᱛᱟᱵᱚᱱᱟ᱾ ᱱᱚᱜᱼᱚᱭ ᱱᱚᱣᱟ ᱫᱚ ᱥᱟᱹᱛ ᱮᱱᱟ, ᱯᱩᱨᱟᱹ ᱯᱤᱞᱟᱨ ᱠᱚ ᱛᱤᱸᱜᱩ ᱠᱮᱫᱟ ᱟᱨ ᱯᱩᱨᱟᱹ ᱠᱚ ᱡᱩᱛ ᱠᱮᱫᱟ ᱱᱚᱸᱰᱮ ᱠᱷᱚᱱ ᱦᱟᱸᱰᱮ ᱰᱷᱟᱹᱞᱟᱹᱭ ᱥᱟᱹᱛ᱾ ᱟᱫᱚ ᱩᱫᱽᱜᱷᱟᱴᱚᱱ ᱟᱹᱣᱨᱤ ᱦᱩᱭᱩᱜᱼᱟ, ᱩᱫᱽᱜᱷᱟᱴᱚᱱ ᱦᱩᱭ ᱞᱮᱠᱷᱟᱱ ᱪᱮᱛᱟᱱ ᱛᱮᱵᱚᱱ ᱪᱟᱞᱟᱜᱼᱟ ᱱᱟᱦᱟᱜ, ᱟᱞᱮ ᱫᱚ ᱞᱟᱛᱟᱨ ᱛᱮᱞᱮ ᱯᱟᱨᱚᱢᱚᱜ ᱠᱟᱱ ᱛᱟᱵᱚᱱᱟ ᱱᱚᱜᱼᱚᱭ ᱱᱤᱛ ᱦᱟᱹᱵᱤᱡ ᱫᱚ᱾ ᱟᱫᱚ ᱪᱚᱞᱚ ᱛᱚᱵᱮ ᱜᱟᱰᱟ ᱦᱟᱱᱟ ᱥᱟ ᱵᱚᱱ ᱯᱟᱨᱚᱢ ᱞᱮᱱ ᱜᱮ ᱱᱤᱛᱚᱜ ᱫᱚ ᱦᱟᱱᱟ ᱥᱟ᱾ ᱛᱚᱵᱮ ᱜᱟᱛᱮ ᱠᱚ, ᱱᱚᱜᱼᱚᱭ ᱵᱚᱱ ᱛᱤᱭᱟᱹᱜ ᱠᱮᱫᱟ ᱱᱚᱣᱟ ᱟᱹᱛᱩ ᱫᱚ᱾ ᱱᱚᱜᱼᱚᱭ ᱚᱱᱟ ᱟᱹᱛᱩ ᱨᱮ ᱱᱚᱜᱼᱚᱭ ᱟᱹᱛᱩ ᱴᱚᱞᱟ ᱵᱚᱱ ᱧᱮᱞ ᱠᱮᱫᱟ, ᱛᱤᱱᱟᱹᱜ ᱢᱚᱡᱽ ᱟᱹᱛᱩ ᱫᱤᱥᱚᱢ᱾ ᱱᱩᱠᱩ ᱞᱟᱦᱟ ᱞᱟᱦᱟᱛᱮ, ᱟᱞᱮ ᱞᱟᱦᱟ ᱛᱮ ᱠᱟᱰᱟ ᱠᱚ ᱟᱫᱮᱨᱮᱫ ᱠᱚᱣᱟ, ᱛᱤᱠᱤᱱ ᱦᱚᱸ ᱛᱤᱠᱤᱱ ᱮᱱᱟ᱾ ᱟᱨ ᱚᱱᱠᱟ ᱟᱹᱛᱩ ᱫᱤᱥᱚᱢ ᱫᱚ ᱴᱟᱹᱞᱤ ᱚᱲᱟᱜ ᱠᱚ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ ᱱᱚᱣᱟ ᱟᱹᱛᱩ ᱠᱩᱞᱦᱤ ᱫᱚ ᱱᱚᱜᱼᱚᱭ᱾ ᱟᱨ ᱱᱩᱠᱩ ᱵᱤᱛᱠᱤᱞ ᱦᱚᱸ ᱞᱟᱦᱟ ᱞᱟᱦᱟᱛᱮ ᱵᱟᱹᱭ ᱵᱟᱹᱭ ᱛᱮ ᱱᱚᱜᱼᱚᱭ ᱱᱤᱛᱚᱜ ᱫᱚ ᱯᱷᱮᱰᱚᱜ ᱠᱟᱱ ᱛᱟᱵᱚᱱ ᱞᱮ᱾ ᱱᱚᱜᱼᱚ ᱱᱚᱸᱰᱮ ᱜᱮ ᱵᱚᱞᱚᱜ ᱦᱩᱭᱩᱜᱼᱟ ᱱᱤᱛᱚᱜ ᱫᱚ᱾ ᱱᱚᱸᱰᱮ ᱯᱷᱮᱰ ᱮᱱ ᱛᱟᱵᱚᱱᱟᱭ ᱵᱟᱹᱵᱩ ᱠᱚᱲᱟ ᱦᱚᱸ᱾ ᱟᱫᱚ ᱪᱚᱞᱚ ᱛᱚᱵᱮ ᱱᱟᱥᱮ ᱞᱟᱦᱟ ᱥᱮᱫ ᱵᱚᱱ ᱵᱚᱞᱚ ᱞᱮᱱ ᱜᱮ᱾ ᱱᱚᱜᱼᱚ ᱱᱟ ᱪᱤᱨᱤᱡ ᱛᱮ ᱱᱚᱜᱼᱚᱭ ᱱᱚᱸᱰᱮ ᱜᱟᱹᱰᱤ ᱱᱚᱜᱼᱚᱭ ᱟᱫᱮᱨ ᱦᱩᱭᱩᱜ ᱠᱟᱱᱟ᱾ ᱵᱟᱹᱵᱩ, ᱤᱧ ᱚᱠᱚᱭ ᱠᱟᱱᱟ ᱱᱩ? ᱤᱧ ᱚᱠᱚᱭ ᱠᱟᱱᱟ? ᱦᱤᱡᱩᱜ ᱢᱮ ᱛᱮ᱾ ᱟᱭ, ᱤᱧ ᱚᱠᱚᱭ ᱠᱟᱱᱟ? ᱫᱤᱫᱤ᱾ ᱟᱨ ᱦᱟᱹᱱᱤ ᱚᱠᱚᱭ ᱠᱟᱱᱟ? ᱦᱟᱹᱱᱤ ᱚᱠᱚᱭ ᱠᱟᱱᱟ? ᱵᱟᱵᱟ᱾ ᱟᱨᱮ᱾ ᱰᱚᱵᱚᱜ ᱢᱮ ᱵᱟᱵᱟ ᱱᱩ, ᱰᱚᱵᱚᱜ ᱢᱮ ᱫᱩ᱾ ᱱᱩᱭ ᱚᱠᱚᱭ ᱠᱟᱱᱟᱭ? ᱱᱩᱭ ᱚᱠᱚᱭ ᱠᱟᱱᱟᱭ? ᱚᱠᱚᱭ ᱠᱟᱱᱟᱭ ᱱᱩᱭ? ᱫᱟᱫᱟ᱾ ᱵᱟᱵᱟ, ᱵᱟᱵᱟ᱾ ᱦᱮᱸ, ᱦᱮᱡ ᱥᱚᱸᱜᱮ ᱛᱮ ᱱᱩᱭ ᱦᱚᱯᱚᱱ ᱠᱚᱲᱟ ᱞᱮ ᱧᱟᱢ ᱠᱮᱫᱮᱭᱟ᱾ ᱦᱮᱸ, ᱪᱮᱫ ᱧᱩᱛᱩᱢ ᱛᱟᱢ ᱵᱮᱴᱟ? ᱦᱮᱸ? ᱡᱚᱱ᱾ ᱚ, ᱡᱚᱱ ᱧᱩᱛᱩᱢ᱾ ᱦᱮᱸ, ᱡᱚᱱ ᱞᱮ ᱧᱟᱢ ᱠᱟᱫᱮᱭᱟ᱾ ᱫᱩᱲᱩᱵ ᱵᱟᱲᱟ ᱞᱮᱱ ᱜᱮᱞᱮ ᱛᱚᱵᱮ ᱱᱤᱛᱚᱜ ᱫᱚ᱾